ᱳᱢ ᱥᱟᱱᱛᱤ᱾ 6/1/2023, ᱵᱤᱱᱛᱤ ᱢᱩᱨᱟᱹᱞᱤ᱾ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱛᱮᱦᱮᱧ ᱫᱚ ᱦᱩᱰᱤᱧ ᱢᱟᱪᱷᱟ ᱢᱤᱫᱴᱟᱝ ᱵᱤᱱᱛᱤ ᱵᱚᱱ ᱟᱸᱡᱚᱢ ᱜᱚᱫ ᱞᱮᱜᱮ᱾ ᱵᱤᱱᱛᱤ ᱫᱚ ᱡᱤᱣᱤ ᱥᱟᱹᱜᱟᱹᱭ ᱨᱮᱱᱟᱜ, ᱥᱤᱨᱡᱚᱱᱤᱭᱟᱹ ᱡᱤᱣᱤ ᱟᱯᱟᱛᱟᱜ ᱵᱤᱱᱛᱤ ᱢᱩᱨᱟᱹᱞᱤ᱾ ᱛᱮᱦᱮᱧ ᱫᱚ ᱵᱟᱵᱟ ᱪᱮᱫ ᱠᱚᱭ ᱢᱮᱱ ᱟᱠᱟᱜᱼᱟ? ᱥᱩᱠ ᱨᱤᱱᱤᱡ ᱫᱟᱨᱦᱟ, ᱠᱩᱥᱤ ᱥᱤᱵᱤᱞ ᱨᱤᱱᱤᱡ ᱫᱟᱨᱦᱟ, ᱡᱤᱣᱤ ᱟᱯᱟᱛ ᱟᱡ ᱨᱮᱱ ᱜᱤᱫᱟᱹᱨ ᱠᱚᱭ ᱵᱤᱱᱛᱤ ᱟᱠᱚ ᱠᱟᱱᱟ᱾ ᱫᱩᱞᱟᱹᱲ ᱵᱮᱴᱟ, ᱨᱟᱹᱜᱤ ᱫᱚ ᱟᱹᱰᱤ ᱜᱟᱱ ᱜᱮ ᱫᱩᱠ ᱟᱱᱟᱜ ᱠᱟᱱᱟ᱾ ᱨᱟᱹᱜᱤ ᱫᱚ ᱟᱹᱰᱤ ᱜᱟᱱ ᱜᱮ ᱫᱩᱠ ᱟᱱᱟᱜ ᱠᱟᱱᱟ᱾ ᱱᱚᱣᱟ ᱫᱚ ᱟᱢ ᱦᱚᱸᱭ ᱫᱩᱠᱷᱤ ᱢᱮᱭᱟ ᱟᱨ ᱮᱴᱟᱜ ᱠᱚᱦᱚᱸᱭ ᱫᱩᱠᱷᱤ ᱠᱚᱣᱟ᱾ ᱚᱱᱟᱛᱮ ᱥᱟᱹᱨᱤ ᱢᱚᱛ ᱛᱮ ᱱᱩᱠᱩ ᱵᱷᱩᱛ ᱠᱚ ᱠᱷᱚᱱᱟᱜ ᱡᱤᱛᱠᱟᱹᱨ ᱧᱟᱢ ᱡᱚᱝ ᱢᱮ᱾ ᱫᱩᱞᱟᱹᱲ ᱵᱮᱴᱟ, ᱨᱟᱹᱜᱤ ᱫᱚ ᱟᱹᱰᱤ ᱜᱟᱱ ᱜᱮ ᱫᱩᱠ ᱟᱱᱟᱜ ᱠᱟᱱᱟ᱾ ᱱᱚᱣᱟ ᱫᱚ ᱟᱢ ᱦᱚᱸᱭ ᱫᱩᱠᱷᱤ ᱢᱮᱭᱟ ᱟᱨ ᱮᱴᱟᱜ ᱠᱚᱦᱚᱸᱭ ᱫᱩᱠᱷᱤ ᱠᱚᱣᱟ᱾ ᱚᱱᱟᱛᱮ ᱥᱟᱹᱨᱤ ᱢᱚᱛ ᱛᱮ ᱱᱩᱠᱩ ᱵᱷᱩᱛ ᱠᱚ ᱠᱷᱚᱱᱟᱜ ᱡᱤᱛᱠᱟᱹᱨ ᱧᱟᱢ ᱡᱚᱝ ᱢᱮ᱾ ᱠᱩᱠᱞᱤ, ᱠᱚᱞᱯᱚ ᱠᱚᱞᱯᱚ ᱨᱮᱱᱟᱜ ᱫᱟᱜᱽ ᱚᱠᱚᱭ ᱜᱤᱫᱟᱹᱨ ᱠᱚ ᱪᱮᱛᱟᱱ ᱨᱮ ᱞᱟᱜᱟᱜᱼᱟ? ᱩᱱᱠᱩ ᱠᱚᱣᱟᱜ ᱜᱚᱛᱤ ᱪᱮᱫ ᱦᱩᱭᱩᱜᱼᱟ? ᱠᱚᱞᱯᱚ ᱠᱚᱞᱯᱚ ᱨᱮᱱᱟᱜ ᱫᱟᱜᱽ ᱚᱠᱚᱭ ᱜᱤᱫᱟᱹᱨ ᱠᱚ ᱪᱮᱛᱟᱱ ᱨᱮ ᱞᱟᱜᱟᱜᱼᱟ? ᱩᱱᱠᱩ ᱠᱚᱣᱟᱜ ᱜᱚᱛᱤ ᱪᱮᱫ ᱦᱩᱭᱩᱜᱼᱟ? ᱛᱮᱞᱟ, ᱡᱟᱦᱟᱸᱭ ᱱᱤᱡᱮ ᱜᱮ ᱟᱹᱰᱤ ᱜᱟᱱ ᱦᱩᱸᱥᱤᱭᱟᱹᱨ ᱠᱚ ᱢᱚᱱᱮᱜᱼᱟ, ᱦᱩᱸᱥᱤᱭᱟᱹᱨ ᱠᱚ ᱟᱹᱭᱠᱟᱹᱜᱼᱟ, ᱥᱟᱹᱨᱤ ᱢᱚᱛ ᱛᱮ ᱯᱩᱨᱟᱹ ᱵᱟᱝ ᱠᱚ ᱪᱟᱞᱟᱜᱼᱟ᱾ ᱟᱠᱚ ᱵᱷᱤᱛᱟᱹᱨ ᱨᱮ ᱡᱟᱦᱟᱱ ᱵᱟᱝ ᱡᱟᱦᱟᱱ ᱵᱷᱩᱛ ᱵᱟᱹᱲᱤᱡ ᱠᱚ ᱜᱩᱯᱛᱚ ᱟᱨ ᱥᱟᱹᱨᱤᱭᱟᱜ ᱨᱩᱯ ᱛᱮ ᱢᱮᱱᱟᱜ ᱠᱚᱣᱟ᱾ ᱩᱱᱠᱩ ᱠᱚᱫᱚ ᱵᱟᱭ ᱚᱰᱚᱠ ᱜᱤᱰᱤ ᱠᱟᱠᱚᱣᱟ, ᱢᱟᱭᱟ ᱜᱮ ᱜᱷᱮᱨᱟᱣ ᱠᱟᱛᱮᱭ ᱫᱚᱦᱚ ᱠᱟᱭᱟ᱾ ᱩᱱᱠᱩ ᱠᱚᱫᱚ ᱵᱟᱭ ᱚᱰᱚᱠ ᱜᱤᱰᱤ ᱠᱟᱠᱚᱣᱟ, ᱢᱟᱭᱟ ᱜᱮ ᱜᱷᱮᱨᱟᱣ ᱠᱟᱛᱮᱭ ᱫᱚᱦᱚ ᱠᱟᱭᱟ᱾ ᱱᱚᱝᱠᱟᱱ ᱜᱤᱫᱟᱹᱨ ᱠᱚᱴᱷᱮᱱ ᱜᱮ ᱠᱚᱞᱯᱚ ᱠᱚᱞᱯᱚ ᱨᱮᱱᱟᱜ ᱫᱟᱜᱽ ᱞᱟᱜᱟᱣ ᱜᱚᱫᱚᱜᱼᱟ᱾ ᱩᱱᱤ ᱫᱚ ᱢᱩᱪᱟᱹᱫ ᱵᱮᱲᱟ ᱨᱮ ᱟᱹᱰᱤ ᱜᱟᱱ ᱠᱟᱥᱛᱟᱣ ᱦᱩᱭᱩᱜ ᱛᱟᱭᱟ᱾ ᱩᱱᱤ ᱫᱚ ᱟᱡ ᱛᱮᱜᱮ ᱟᱡᱷᱟᱴ ᱮ ᱟᱹᱜᱩ ᱡᱚᱝ ᱠᱟᱱᱟ᱾ ᱥᱮᱨᱮᱧ ᱢᱮᱱᱟᱜᱼᱟ, ᱛᱮᱦᱮᱧ ᱧᱩᱛᱟᱹᱛ ᱨᱮ ᱢᱮᱱᱟᱜ ᱠᱚᱣᱟ ᱢᱟᱹᱱᱢᱤ᱾ ᱛᱮᱦᱮᱧ ᱧᱩᱛᱟᱹᱛ ᱨᱮ ᱢᱮᱱᱟᱜ ᱠᱚᱣᱟ ᱢᱟᱹᱱᱢᱤ᱾ ᱟᱢ ᱥᱟᱱᱛᱤ᱾ ᱟᱪᱪᱷᱟ, ᱢᱤᱴᱷᱟᱹ ᱢᱤᱴᱷᱟᱹ ᱟᱫ ᱞᱮᱱ ᱠᱚ ᱧᱟᱢ ᱨᱩᱣᱟᱹᱲ ᱜᱤᱫᱟᱹᱨ ᱠᱚᱴᱷᱮᱱ ᱵᱟᱵᱟ ᱫᱟᱫᱟ ᱛᱟᱹᱠᱤᱱᱟᱜ ᱩᱭᱦᱟᱹᱨ ᱫᱩᱞᱟᱹᱲ ᱟᱨ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱡᱤᱣᱤ ᱟᱯᱟᱛ ᱨᱮᱱ ᱡᱤᱣᱤ ᱜᱤᱫᱟᱹᱨ ᱠᱚᱴᱷᱮᱱ ᱟᱹᱰᱤ ᱟᱹᱰᱤ ᱛᱷᱩᱢ ᱡᱚᱦᱟᱨ, ᱛᱷᱩᱢ ᱡᱚᱦᱟᱨ, ᱛᱷᱩᱢ ᱡᱚᱦᱟᱨ᱾ ᱡᱤᱣᱤ ᱜᱤᱫᱟᱹᱨ ᱠᱚᱨᱮᱱ ᱡᱤᱣᱤ ᱟᱯᱟᱛ ᱴᱷᱮᱱ ᱯᱟᱹᱣᱲᱤ ᱪᱮᱛᱟᱱ ᱯᱟᱹᱣᱲᱤ ᱜᱩᱱ ᱢᱟᱱᱟᱣ ᱟᱛᱷᱟᱢ ᱫᱩᱞᱟᱹᱲ ᱡᱚᱦᱟᱨ, ᱫᱩᱞᱟᱹᱲ ᱡᱚᱦᱟᱨ, ᱫᱩᱞᱟᱹᱲ ᱡᱚᱦᱟᱨ᱾ ᱟᱹᱭᱠᱟᱹᱣ ᱞᱟᱹᱜᱤᱫ ᱥᱟᱨ ᱠᱟᱛᱷᱟ᱾ ᱯᱩᱭᱞᱩ, ᱥᱮᱵᱟ ᱮᱢᱚᱜ ᱟᱹᱱᱤᱡ ᱵᱮᱱᱟᱣ ᱞᱟᱹᱜᱤᱫ ᱛᱮ ᱵᱟᱹᱲᱤᱡ ᱠᱚ ᱨᱮᱱᱟᱜ ᱚᱝᱥᱚ ᱵᱚᱝᱥᱚ ᱠᱚᱦᱚᱸ ᱢᱩᱪᱟᱹᱫ ᱜᱤᱰᱤ ᱠᱟᱠᱚ ᱢᱮ᱾ ᱥᱮᱵᱟ ᱞᱟᱹᱜᱤᱫ ᱛᱮ ᱩᱫᱽᱜᱟᱹᱣ ᱠᱚ ᱪᱷᱤᱞᱠᱟᱹᱣ ᱚᱰᱚᱠ ᱢᱮ᱾ ᱥᱮᱵᱟ ᱮᱢᱚᱜ ᱟᱹᱱᱤᱡ ᱵᱮᱱᱟᱣ ᱞᱟᱹᱜᱤᱫ ᱛᱮ ᱵᱟᱹᱲᱤᱡ ᱠᱚᱨᱮᱱᱟᱜ ᱚᱝᱥᱚ ᱵᱚᱝᱥᱚ ᱠᱚᱦᱚᱸ ᱢᱩᱪᱟᱹᱫ ᱜᱤᱰᱤ ᱠᱟᱠᱚ ᱢᱮ᱾ ᱥᱮᱵᱟ ᱞᱟᱹᱜᱤᱫ ᱛᱮ ᱩᱫᱽᱜᱟᱹᱣ ᱠᱚ ᱪᱷᱤᱞᱠᱟᱹᱣ ᱚᱰᱚᱠ ᱢᱮ᱾ ᱫᱚᱥᱟᱨ, ᱤᱧ ᱫᱚ ᱤᱥᱥᱚᱨᱤᱭᱚ ᱡᱤᱣᱤ ᱟᱯᱟᱛᱤᱡ ᱜᱤᱫᱟᱹᱨ ᱠᱟᱹᱱᱟᱹᱧ᱾ ᱥᱟᱹᱨᱤ ᱢᱚᱛ ᱛᱟᱞᱟᱛᱮ ᱵᱷᱟᱨᱚᱛ ᱫᱚ ᱵᱤᱥᱱᱩᱯᱩᱨᱤᱧ ᱵᱮᱱᱟᱣᱮᱫᱼᱟ᱾ ᱤᱧ ᱫᱚ ᱤᱥᱥᱚᱨᱤᱭᱚ ᱡᱤᱣᱤ ᱟᱯᱟᱛᱤᱡ ᱜᱤᱫᱟᱹᱨ ᱠᱟᱹᱱᱟᱹᱧ᱾ ᱥᱟᱹᱨᱤ ᱢᱚᱛ ᱛᱟᱞᱟᱛᱮ ᱵᱷᱟᱨᱚᱛ ᱫᱚ ᱵᱤᱥᱱᱩᱯᱩᱨᱤᱧ ᱵᱮᱱᱟᱣᱮᱫᱼᱟ, ᱡᱟᱦᱟᱸ ᱨᱮᱫᱚ ᱡᱷᱚᱛᱚ ᱜᱮ ᱯᱟᱠᱠᱟ ᱵᱩᱥᱴᱩᱢ ᱠᱚ ᱛᱟᱦᱮᱱᱟ, ᱡᱟᱦᱟᱸ ᱨᱮᱫᱚ ᱡᱷᱚᱛᱚ ᱜᱮ ᱯᱟᱠᱠᱟ ᱵᱩᱥᱴᱩᱢ᱾ ᱱᱚᱣᱟ ᱱᱮᱥᱟ ᱨᱮᱜᱮ ᱛᱟᱦᱮᱱ ᱢᱮ᱾ ᱤᱧ ᱫᱚ ᱤᱥᱥᱚᱨᱤᱭᱚ ᱡᱤᱣᱤ ᱟᱯᱟᱛᱤᱡ ᱜᱤᱫᱟᱹᱨ ᱠᱟᱹᱱᱟᱹᱧ᱾ ᱥᱟᱹᱨᱤ ᱢᱚᱛ ᱛᱟᱞᱟᱛᱮ ᱵᱷᱟᱨᱚᱛ ᱫᱚ ᱵᱤᱥᱱᱩᱯᱩᱨᱤᱧ ᱵᱮᱱᱟᱣᱮᱫᱼᱟ, ᱡᱟᱦᱟᱸ ᱨᱮᱫᱚ ᱡᱷᱚᱛᱚ ᱜᱮ ᱯᱟᱠᱠᱟ ᱵᱩᱥᱴᱩᱢ ᱠᱚ ᱛᱟᱦᱮᱱᱟ᱾ ᱱᱚᱣᱟ ᱱᱮᱥᱟ ᱨᱮᱜᱮ ᱛᱟᱦᱮᱱ ᱢᱮ᱾ ᱛᱷᱩᱢ, ᱫᱩᱠ ᱨᱮᱱᱟᱜ ᱪᱟᱨᱠᱷᱟ ᱠᱷᱚᱱᱟᱜ ᱡᱚᱛᱷᱟᱛ ᱫᱩᱜ ᱛᱟᱦᱮᱱ ᱟᱹᱱᱤᱡ ᱟᱨ ᱡᱷᱚᱛᱚ ᱠᱚᱜᱮ ᱫᱩᱜ ᱠᱟᱠᱚ ᱟᱹᱱᱤᱡ ᱱᱤᱡᱚ ᱧᱮᱞᱚᱜ ᱪᱟᱨᱠᱷᱟ ᱫᱤᱦᱨᱤ ᱵᱷᱟᱹᱵᱤᱜ ᱢᱮ᱾ ᱫᱩᱠ ᱨᱮᱱᱟᱜ ᱪᱟᱨᱠᱷᱟ ᱠᱷᱚᱱᱟᱜ ᱡᱚᱛᱷᱟᱛ ᱫᱩᱜ ᱛᱟᱦᱮᱱ ᱟᱹᱱᱤᱡ ᱟᱨ ᱡᱷᱚᱛᱚ ᱠᱚᱜᱮ ᱫᱩᱜ ᱠᱟᱠᱚ ᱟᱹᱱᱤᱡ ᱱᱤᱡᱮ ᱧᱮᱞᱚᱜ ᱪᱟᱨᱠᱷᱟ ᱫᱤᱦᱨᱤ ᱵᱷᱟᱹᱵᱤᱜ ᱢᱮ᱾ ᱡᱟᱦᱟᱸᱭ ᱜᱤᱫᱟᱹᱨ ᱠᱟᱹᱢᱤᱭᱟᱱᱟᱜ ᱡᱤᱱᱤᱥ ᱠᱚᱛᱮ ᱵᱚᱥ ᱠᱟᱛᱮ ᱞᱟᱹᱭᱟᱭ, ᱡᱟᱦᱟᱸᱭ ᱜᱤᱫᱟᱹᱨ ᱠᱟᱹᱢᱤᱭᱟᱱᱟᱜ ᱡᱤᱱᱤᱥ ᱠᱚᱛᱮ ᱵᱚᱥ ᱠᱟᱛᱮ ᱞᱟᱹᱭᱟᱭ ᱡᱮ ᱛᱮᱦᱮᱧ ᱢᱮᱫ ᱜᱮ, ᱢᱚᱪᱟ ᱜᱮ ᱵᱟ ᱱᱚᱡᱚᱨ ᱜᱮ ᱮᱲᱮ ᱟᱠᱟᱫᱤᱧᱟᱭ, ᱛᱚ ᱮᱲᱮ ᱚᱪᱚ ᱢᱮᱱᱮᱫ ᱫᱩᱠ ᱨᱮᱱᱟᱜ ᱟᱹᱭᱠᱟᱹᱣ ᱜᱮ ᱦᱩᱭᱩᱜ᱾ ᱫᱩᱱᱤᱭᱟᱹ ᱨᱮᱱ ᱢᱟᱹᱱᱢᱤ ᱠᱚ ᱞᱟᱹᱭᱟ, ᱫᱩᱱᱤᱭᱟᱹ ᱨᱮᱱ ᱢᱟᱹᱱᱢᱤ ᱠᱚ ᱞᱟᱹᱭᱮᱫᱼᱟ, ᱵᱟᱝᱤᱧ ᱠᱷᱚᱡᱽ ᱞᱮᱫᱼᱟ, ᱢᱮᱱᱠᱷᱟᱱ ᱪᱟᱨᱠᱷᱟ ᱨᱮᱜᱮᱧ ᱦᱮᱡ ᱜᱚᱫ ᱮᱱᱟ᱾ ᱫᱩᱱᱤᱭᱟᱹ ᱨᱮᱱ ᱢᱟᱹᱱᱢᱤ ᱠᱚ ᱞᱟᱹᱭᱮᱫᱼᱟ, ᱵᱟᱝᱤᱧ ᱠᱷᱚᱡᱽ ᱞᱮᱫᱼᱟ, ᱢᱮᱱᱠᱷᱟᱱ ᱪᱟᱨᱠᱷᱟ ᱨᱮᱜᱮᱧ ᱦᱮᱡ ᱜᱚᱫ ᱮᱱᱟ᱾ ᱢᱮᱱᱠᱷᱟᱱ ᱡᱟᱦᱟᱸᱭ ᱱᱤᱡᱮ ᱧᱮᱞᱚᱜ ᱪᱟᱨᱠᱷᱟ ᱫᱤᱦᱨᱤ ᱜᱤᱫᱟᱹᱨ ᱠᱟᱱᱟᱭ, ᱩᱱᱤ ᱫᱚ ᱛᱤᱥ ᱦᱚᱸ ᱡᱟᱦᱟᱸ ᱞᱮᱠᱟᱱᱟᱜ ᱮᱲᱮ ᱨᱮᱱᱟᱜ ᱪᱟᱨᱠᱷᱟ ᱨᱮ ᱵᱟᱝ ᱮ ᱦᱮᱡ ᱫᱟᱲᱮᱭᱟᱜᱼᱟ᱾ ᱩᱱᱤ ᱫᱚ ᱫᱩᱠ ᱨᱮᱱᱟᱜ ᱪᱟᱨᱠᱷᱟ ᱠᱷᱚᱱᱟᱜ ᱫᱩᱜ ᱛᱟᱦᱮᱱ ᱟᱨ ᱡᱷᱚᱛᱚ ᱠᱚᱜᱮ ᱫᱩᱜ ᱫᱚᱦᱚ ᱟᱹᱱᱤᱡ ᱢᱟᱹᱞᱤᱠ ᱵᱮᱱᱟᱣ ᱠᱟᱛᱮ ᱡᱷᱚᱛᱚ ᱠᱟᱹᱢᱤᱭᱟᱱ ᱡᱤᱱᱤᱥ ᱛᱮ ᱠᱟᱹᱢᱤ ᱠᱚᱨᱟᱣ ᱟᱹᱱᱤᱡ ᱠᱟᱱᱟᱭ᱾ ᱦᱤᱛᱞᱟᱹᱭ ᱚᱠᱟᱞ ᱛᱟᱠᱛ ᱱᱟᱥᱤᱱ ᱵᱮᱱᱟᱣ ᱢᱮ, ᱟᱢᱟᱜ ᱥᱚᱨᱮᱥ ᱥᱟᱱ ᱨᱮ ᱛᱟᱦᱮᱱ ᱢᱮ, ᱛᱚ ᱛᱤᱥ ᱦᱚᱸ ᱯᱟᱨᱮᱥᱟᱱ ᱵᱟᱢ ᱦᱩᱭᱩᱜᱼᱟ᱾ ᱚᱠᱟᱞ ᱛᱟᱠᱛ ᱱᱟᱥᱤᱱ ᱵᱮᱱᱟᱣ ᱢᱮ, ᱟᱢᱟᱜ ᱥᱚᱨᱮᱥ ᱥᱟᱱ ᱨᱮ ᱛᱟᱦᱮᱱ ᱢᱮ, ᱛᱚ ᱛᱤᱥ ᱦᱚᱸ ᱯᱟᱨᱮᱥᱟᱱ ᱵᱟᱢ ᱦᱩᱭᱩᱜᱼᱟ᱾ ᱟᱢ ᱥᱟᱱᱛᱤ᱾ ᱟᱸᱡᱚᱢ ᱠᱮᱜᱼᱟ ᱵᱚᱱ ᱵᱤᱱᱛᱤ ᱢᱩᱨᱟᱹᱞᱤ᱾ ᱛᱮᱦᱮᱧ ᱫᱚ ᱱᱩᱱᱟᱹᱜ ᱜᱮ, ᱟᱨᱦᱚᱸ ᱵᱚᱱ ᱦᱤᱡᱩᱜᱼᱟ ᱫᱚᱥᱟᱨ ᱛᱮ᱾ ᱢᱟ ᱮᱱᱠᱷᱟᱱ ᱥᱟᱱᱟᱢ ᱠᱚᱜᱮ ᱥᱟᱹᱜᱩᱱ ᱥᱮᱛᱟᱜ ᱨᱮᱱᱟᱜ ᱥᱟᱹᱜᱩᱱ ᱡᱚᱦᱟᱨ᱾ ᱟᱢ ᱥᱟᱱᱛᱤ᱾